ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱨᱤᱢᱚᱛᱤ ᱦᱟᱸᱥᱫᱟ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱩᱨᱩᱢᱩᱱᱤ ᱴᱩᱰᱩ ᱟᱨ ᱥᱨᱤᱢᱚᱛᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱫᱤᱥᱚᱢ ᱦᱚᱲ ᱛᱮᱦᱮᱧ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱟᱱᱟᱢ ᱢᱟᱦᱟ ᱢᱟᱱᱚᱛ ᱥᱟᱞᱟᱜ ᱠᱚ ᱢᱟᱱᱟᱣᱮᱫ ᱠᱟᱱᱟ᱾ ᱱᱚᱣᱟ ᱞᱟᱥᱟᱲᱦᱮᱫ ᱛᱮ ᱛᱮᱦᱮᱧᱟᱜ ᱫᱤᱱ ᱫᱚ ᱯᱚᱨᱟᱠᱨᱚᱢ ᱢᱟᱦᱟ ᱞᱮᱠᱟᱛᱮ ᱠᱚ ᱢᱟᱱᱟᱣᱮᱫ ᱠᱟᱱᱟ᱾ ᱱᱮᱛᱟᱡᱤᱣᱟᱜ 125ᱟᱜ ᱡᱟᱱᱟᱢ ᱵᱟᱹᱪᱷᱨᱤ ᱨᱮ ᱛᱟᱞᱟᱱ ᱥᱚᱨᱠᱟᱨ ᱫᱚ ᱤᱱᱰᱤᱭᱟ ᱜᱮᱴ ᱨᱮ ᱱᱤᱛᱚᱜ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱦᱚᱞᱳᱜᱨᱟᱢ ᱛᱷᱟᱯᱚᱱ ᱠᱟᱹᱢᱤ ᱦᱚᱨᱟᱭ ᱮᱦᱚᱵᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱱᱤᱛᱚᱜ ᱤᱱᱰᱤᱭᱟ ᱜᱮᱴ ᱨᱮ ᱱᱮᱛᱟᱡᱤᱣᱟᱜ ᱦᱚᱞᱳᱜᱨᱟᱢ ᱮ ᱩᱰᱷᱟᱹᱣᱟ᱾ ᱱᱚᱣᱟ ᱞᱟᱥᱟᱲᱦᱮᱫ ᱛᱮ ᱥᱟᱯᱲᱟᱣ ᱟᱠᱟᱱ ᱟᱠᱷᱲᱟ ᱨᱮ ᱢᱟᱨᱟᱝ ᱢᱚᱱᱛᱨᱤ ᱫᱚ 2019-22 ᱦᱟᱹᱵᱤᱡ ᱥᱩᱵᱷᱟᱥ ᱪᱚᱱᱫᱨᱚ ᱵᱚᱥᱩ ᱫᱚᱱᱚᱨᱞᱚᱭ ᱚᱱᱚᱞ ᱥᱤᱨᱯᱟᱹᱭ ᱮᱢ ᱪᱟᱞᱟ᱾ ᱱᱚᱣᱟ ᱵᱟᱠᱷᱨᱟ ᱛᱮ ᱮᱭᱟᱭ ᱜᱚᱴᱮᱱ ᱥᱤᱨᱯᱟᱹ ᱮᱢᱚᱜᱚᱜᱼᱟ᱾ Gujarat Institute of Disaster Management ᱜᱟᱶᱛᱟᱞᱤ ᱵᱤᱵᱷᱟᱜᱽ ᱨᱮ ᱟᱨ ᱯᱨᱚᱯᱷᱮᱥᱚᱨ ᱵᱤᱱᱳᱫ ᱥᱚᱨᱢᱟ ᱱᱤᱡᱠᱤᱭᱟᱹ ᱵᱤᱵᱷᱟᱜᱽ ᱨᱮ ᱱᱮᱥ ᱥᱩᱵᱷᱟᱥ ᱪᱚᱱᱫᱨᱚ ᱵᱚᱥᱩ ᱫᱚᱱᱚᱨᱞᱚᱭ ᱚᱱᱚᱞ ᱥᱤᱨᱯᱟᱹ ᱞᱟᱹᱜᱤᱫ ᱵᱟᱪᱷᱟᱣ ᱟᱠᱟᱱᱟ᱾ ᱨᱟᱥᱴᱨᱚᱯᱚᱛᱤ ᱢᱟᱱᱚᱛᱟᱱ ᱨᱟᱢᱱᱟᱛᱷ ᱠᱳᱵᱤᱱᱫ ᱫᱚ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ 125ᱟᱜ ᱡᱟᱱᱟᱢ ᱡᱚᱭᱚᱱᱛᱤ ᱨᱮ ᱩᱱᱤ ᱨᱮ ᱢᱟᱱᱚᱛ ᱮ ᱥᱚᱫᱚᱨ ᱟᱠᱟᱫᱟ᱾ ᱢᱤᱫᱴᱮᱱ ᱴᱩᱭᱤᱴ ᱵᱟᱨᱛᱮ ᱨᱮ ᱨᱟᱥᱴᱨᱚᱯᱚᱛᱤ ᱢᱮᱱ ᱟᱠᱟᱫᱟ, ᱫᱤᱥᱚᱢ ᱨᱤᱦᱟᱹᱭ ᱨᱮ ᱟᱡᱟᱫ ᱦᱤᱱᱫ ᱵᱮᱨᱮᱫ ᱫᱚ ᱱᱮᱛᱟᱡᱤᱣᱟᱜ ᱥᱟᱦᱚᱥᱤ ᱠᱟᱹᱢᱤ ᱛᱟᱦᱮᱸ ᱠᱟᱱᱟ᱾ ᱩᱱᱤᱭᱟᱜ ᱩᱱᱩᱭᱦᱟᱹᱨ ᱵᱷᱟᱵᱽᱱᱟ ᱟᱨ ᱫᱟᱸᱫᱚᱜ ᱫᱚ ᱢᱤᱢᱤᱫ ᱵᱷᱟᱨᱚᱛᱤᱭᱚ ᱩᱥᱠᱩᱨ ᱠᱚᱣᱟᱭ᱾ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱫᱤᱥ ᱦᱩᱫᱤᱥ ᱨᱮ ᱢᱟᱱᱚᱛ ᱥᱚᱫᱚᱨ ᱠᱟᱛᱮ ᱛᱟᱞᱟᱱ ᱡᱳᱡᱚᱱᱟ ᱠᱚᱢᱤᱥᱚᱱ ᱞᱮᱠᱟ ᱯᱚᱱᱚᱛ ᱨᱮ ᱡᱩᱫᱟᱹ ᱡᱳᱡᱚᱱᱟ ᱠᱚᱢᱤᱥᱚᱱ ᱵᱮᱨᱮᱫ ᱦᱩᱭᱩᱜᱼᱟ᱾ ᱢᱚᱭᱫᱟᱱ ᱨᱮ ᱛᱮᱦᱮᱧ ᱱᱮᱛᱟᱡᱤᱣᱟᱜ ᱢᱩᱴᱷᱟᱹᱱ ᱨᱮ ᱢᱟᱞᱟ ᱟᱨᱟᱣ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱟᱱᱟᱨᱡᱤ ᱫᱚ ᱱᱚᱣᱟᱭ ᱢᱮᱱ ᱟᱠᱟᱫᱟ᱾ ᱩᱱᱤ ᱫᱚᱭ ᱢᱮᱱ ᱟᱠᱟᱫᱟ, ᱱᱮᱛᱟᱡᱤ ᱫᱚ ᱡᱳᱡᱚᱱᱟ ᱠᱚᱢᱤᱥᱚᱱ ᱨᱮᱭᱟᱜ ᱮ ᱩᱭᱦᱟᱹᱨ ᱵᱷᱟᱵᱽᱱᱟ ᱞᱮᱫ ᱛᱟᱦᱮᱱᱟ᱾ ᱢᱳᱫᱤ ᱥᱚᱨᱠᱟᱨ ᱫᱚ ᱠᱷᱮᱢᱚᱛᱟ ᱨᱮ ᱦᱮᱡ ᱠᱟᱛᱮ ᱡᱳᱡᱚᱱᱟ ᱠᱚᱢᱤᱥᱚᱱ ᱚᱪᱚᱜ ᱠᱟᱛᱮ ᱱᱤᱛᱤ ᱟᱭᱳᱜᱽ ᱮ ᱵᱮᱱᱟᱣ ᱟᱠᱟᱫᱟ᱾ ᱮᱠᱮᱱ ᱢᱩᱴᱷᱟᱹᱱ ᱛᱷᱟᱯᱚᱱ ᱠᱟᱛᱮ ᱫᱚ ᱵᱟᱝ, ᱱᱮᱛᱟᱡᱤ ᱢᱟᱱᱚᱛ ᱪᱟᱞᱟᱭ ᱫᱚ ᱵᱟᱝ ᱜᱟᱱᱚᱜᱼᱟ ᱢᱮᱱᱛᱮ ᱩᱱᱤ ᱢᱮᱱ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱛᱤᱠᱤᱱ 12 ᱴᱟᱲᱟᱝ ᱨᱮ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱢᱟᱨᱟᱝ ᱢᱚᱱᱛᱨᱤ ᱨᱟᱥᱴᱨᱤᱭᱚ ᱵᱟᱞ ᱯᱩᱨᱚᱥᱠᱟᱨ ᱧᱟᱧᱟᱢ ᱠᱚ ᱥᱟᱶ ᱮ ᱨᱚᱯᱚᱲᱟ᱾ 2021 ᱟᱨ 22 ᱥᱤᱨᱯᱟᱹ ᱧᱟᱧᱟᱢ ᱛᱮᱱ ᱠᱚ ᱵᱞᱚᱠᱪᱮᱱ ᱛᱟᱠᱱᱤᱠᱤ ᱛᱟᱞᱟᱛᱮ ᱰᱤᱡᱤᱴᱟᱞ ᱥᱟᱨᱴᱤᱯᱷᱤᱠᱮᱴ ᱠᱚᱭ ᱮᱢ ᱪᱟᱞ ᱟᱠᱚᱣᱟ᱾ ᱫᱤᱥᱚᱢ ᱨᱮ ᱫᱤᱱᱟᱹᱢ ᱠᱚᱨᱳᱱᱟ ᱩᱱᱩᱪᱟᱹᱲ ᱛᱮᱦᱮᱧ ᱱᱟᱥᱮᱱᱟᱜ ᱠᱚᱢ ᱧᱚᱜ ᱟᱠᱟᱱᱟ, ᱛᱚᱵᱮ ᱜᱩᱡᱩᱜ ᱠᱚᱣᱟᱜ ᱞᱮᱠᱷᱟ ᱵᱟᱹᱲᱛᱤ ᱟᱠᱟᱱᱟ᱾ ᱦᱚᱲᱢᱚ ᱥᱟᱶᱟᱨ ᱫᱚᱯᱛᱚᱨ ᱦᱚᱛᱮᱛᱮ ᱥᱚᱫᱚᱨ ᱟᱠᱟᱱ ᱛᱮᱦᱮᱧ ᱥᱮᱛᱟᱜ ᱨᱮᱭᱟᱜ ᱨᱤᱯᱳᱨᱴ ᱞᱮᱠᱟᱛᱮ ᱢᱤᱫ ᱢᱟᱦᱟ ᱨᱮ 3,33,000 ᱦᱚᱲ ᱱᱚᱣᱟ ᱨᱩᱣᱟᱹ ᱨᱮᱠᱚ ᱯᱟᱲᱟᱣ ᱟᱠᱟᱱᱟ᱾ ᱨᱩᱣᱟᱹ ᱠᱷᱚᱱ ᱠᱚ ᱵᱩᱜᱤ ᱟᱠᱟᱱᱟ 2,59,000᱾ ᱯᱟᱨᱚᱢᱮᱱ ᱢᱤᱫ ᱢᱟᱦᱟ ᱨᱮ 525 ᱡᱚᱱᱟ ᱠᱚ ᱦᱟᱱᱟᱯᱩᱨᱤ ᱟᱠᱟᱱᱟ᱾ ᱫᱟᱨᱟᱠᱟᱱ 30 ᱡᱟᱱᱩᱣᱟᱨᱤ ᱢᱚᱦᱟᱛᱢᱟ ᱜᱟᱱᱫᱷᱤᱣᱟᱜ ᱜᱩᱨᱩᱜ ᱢᱟᱦᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱪᱟᱸᱫᱚᱠᱤᱭᱟᱹ ᱵᱮᱛᱟᱨ ᱟᱠᱷᱲᱟ ᱢᱟᱱ ᱠᱤ ᱵᱟᱛ ᱨᱮᱭᱟᱜ 85ᱭᱟᱜ ᱫᱷᱟᱯ ᱩᱪᱷᱟᱹᱱᱚᱜᱼᱟ᱾ 2022 ᱥᱟᱞ ᱨᱮᱭᱟᱜ ᱱᱚᱣᱟ ᱜᱮ ᱯᱟᱹᱦᱤᱞ ᱢᱟᱱ ᱠᱤ ᱵᱟᱛ ᱟᱠᱷᱲᱟ ᱦᱩᱭᱩᱜᱼᱟ᱾ ᱢᱟᱨᱟᱝ ᱢᱚᱱᱛᱨᱤ ᱫᱚ ᱢᱟᱭ ᱜᱚᱵᱷ ᱳᱯᱮᱱ ᱯᱷᱳᱨᱟᱢ, ᱱᱚᱢᱳ ᱮᱯ ᱟᱨ ᱴᱳᱞ ᱯᱷᱨᱤ ᱱᱚᱢᱵᱚᱨ 1800117800 ᱨᱮ ᱫᱤᱥᱚᱢ ᱦᱚᱲ ᱟᱠᱚᱣᱟᱜ ᱫᱤᱥ ᱦᱩᱫᱤᱥ ᱦᱟᱯᱟᱴᱤᱧ ᱨᱮᱭᱟᱜ ᱮ ᱱᱮᱦᱚᱨ ᱟᱠᱟᱣᱟᱫ ᱠᱚᱣᱟ᱾ ᱯᱚᱱᱚᱛ ᱥᱚᱨᱠᱟᱨ ᱫᱚ ᱠᱨᱤᱥᱤ ᱯᱚᱨᱤᱠᱟᱴᱷᱟᱢ ᱩᱛᱱᱟᱹᱣ ᱨᱮ ᱡᱩᱫᱟᱹ ᱡᱩᱫᱟᱹ ᱥᱚᱢᱚᱵᱟᱭ ᱥᱚᱢᱤᱛᱤ, ᱠᱨᱤᱥᱤ ᱞᱩᱜᱽᱱᱤᱭᱟᱹ, ᱟᱹᱯᱱᱟᱹᱛ ᱛᱮᱸᱜᱚ ᱠᱮᱴᱮᱡ ᱜᱩᱥᱴᱤ ᱟᱨ ᱠᱚᱱᱚᱵᱚᱡᱽ ᱵᱟᱡᱟᱨ ᱥᱚᱢᱤᱛᱤ ᱠᱚ ᱟᱞᱜᱟ ᱥᱚᱨᱛᱚ ᱛᱮ ᱨᱤᱱ ᱮᱢᱟ ᱠᱚ ᱨᱮᱭᱟᱜ ᱮ ᱜᱚᱴᱟᱣ ᱟᱠᱟᱫᱟ᱾ ᱡᱟᱦᱟᱸ ᱞᱮᱠᱟᱱᱟᱜ ᱥᱤᱠᱤᱭᱩᱨᱤᱴᱤ ᱢᱟᱱᱤ ᱟᱨ ᱜᱮᱨᱮᱱᱴᱟᱨ ᱪᱷᱟᱰᱟ ᱜᱮ ᱱᱚᱣᱟ ᱨᱤᱱ ᱫᱚ ᱧᱟᱢᱚᱜᱚᱜᱼᱟ᱾ ᱠᱨᱤᱥᱤ ᱫᱚᱯᱛᱚᱨ ᱚᱱᱚᱲ ᱨᱮ ᱵᱟᱰᱟᱭ ᱟᱠᱟᱱᱟ, ᱥᱟᱱᱟᱢ ᱵᱟᱹᱲᱛᱤ 7 ᱥᱮᱨᱢᱟ ᱢᱮᱭᱟᱫ ᱨᱮ ᱵᱟᱹᱪᱷᱨᱤ ᱥᱟᱭᱠᱟᱲᱟ 4 ᱦᱤᱸᱥ ᱥᱩᱫ ᱨᱮ 2 ᱠᱟᱨᱳᱲ ᱴᱟᱠᱟ ᱦᱟᱹᱵᱤᱡ ᱛᱮ ᱨᱤᱱ ᱧᱟᱢᱚᱜᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱠᱟᱨᱛᱤᱠ ᱢᱩᱨᱢᱩ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱟ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱟ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ᱾ ᱡᱚᱡᱚ ᱥᱟᱠᱟᱢ ᱡᱟᱹᱱᱩᱢ ᱥᱟᱠᱟᱢ ᱡᱷᱩᱱᱩᱠ ᱡᱷᱩᱯᱩᱨ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱᱟ᱾ ᱡᱚᱡᱚ ᱥᱟᱠᱟᱢ ᱡᱟᱹᱱᱩᱢ ᱥᱟᱠᱟᱢ ᱡᱷᱩᱱᱩᱠ ᱡᱷᱩᱯᱩᱨ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ ᱭᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱟ ᱵᱟᱹᱵᱩ ᱧᱩᱭ ᱢᱮ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ ᱭᱟ ᱵᱟᱹᱵᱩᱭᱟ, ᱦᱚᱲ ᱞᱮᱵᱮᱫ ᱵᱚᱰᱮ ᱫᱟᱜ ᱫᱚ ᱟᱞᱚᱢ ᱧᱩᱭᱟ᱾ ᱠᱩᱞᱦᱤ ᱢᱩᱪᱟᱹᱫ ᱫᱷᱤᱨᱤ ᱰᱟᱹᱰᱤ ᱫᱟᱫᱟ ᱵᱟᱹᱵᱩ ᱧᱩᱭ ᱢᱮ, ᱦᱚᱲ ᱦᱚᱲ ᱞᱮᱵᱮᱫ ᱵᱚᱰᱮ ᱫᱟᱜ ᱫᱚ ᱱᱟᱞᱚᱢ ᱧᱩᱭᱟ, ᱭᱟ ᱵᱟᱹᱵᱩᱭᱟ᱾ ᱦᱚᱲ ᱞᱮᱵᱮᱫ ᱵᱚᱰᱮ ᱫᱟᱜ ᱫᱚ ᱱᱟᱞᱚᱢ ᱧᱩᱭᱟ᱾ ᱡᱚᱡᱚ ᱥᱟᱠᱟᱢ, ᱡᱟᱹᱱᱩᱢ ᱥᱟᱠᱟᱢ, ᱡᱷᱩᱱᱩᱠ ᱡᱷᱩᱯᱩᱨᱩ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ, ᱭᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ᱾ ᱡᱚᱡᱚ ᱥᱟᱠᱟᱢ, ᱡᱟᱹᱱᱩᱢ ᱥᱟᱠᱟᱢ, ᱡᱷᱩᱱᱩᱠ ᱡᱷᱩᱯᱩᱨᱩ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ, ᱭᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ᱾ ᱡᱚᱡᱚ ᱥᱟᱠᱟᱢ, ᱡᱟᱹᱱᱩᱢ ᱥᱟᱠᱟᱢ, ᱡᱷᱩᱱᱩᱠ ᱡᱷᱩᱯᱩᱨᱩ ᱧᱮᱞᱚᱜ ᱠᱟᱱᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ, ᱭᱟ ᱵᱟᱹᱵᱩᱭᱟ, ᱵᱟᱹᱦᱩ ᱵᱟᱹᱵᱩᱭ ᱫᱩᱭ ᱢᱚᱱᱚ ᱠᱟᱱ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱨᱛᱤᱠ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱷᱟᱨᱚᱛ ᱫᱤᱥᱚᱢ ᱨᱮᱭᱟᱜ ᱯᱷᱩᱱᱩᱨᱜᱟᱹᱞ ᱞᱟᱹᱲᱦᱟᱹᱭ ᱟᱨ ᱱᱮᱛᱟᱡᱤ ᱥᱩᱵᱷᱟᱥ ᱪᱚᱱᱫᱨᱚ ᱵᱳᱥ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱮᱫᱟᱭ ᱥᱩᱢᱤ ᱦᱮᱢᱵᱽᱨᱚᱢ᱾ ᱫᱤᱥᱚᱢ ᱯᱷᱩᱨᱜᱟᱹᱞᱮᱱ ᱢᱟᱲᱟᱝ 1929 ᱥᱟᱞ ᱨᱮᱭᱟᱜ 31ᱥᱮ ᱰᱤᱥᱮᱢᱵᱚᱨ ᱪᱟᱸᱫᱳ ᱨᱮ ᱵᱷᱟᱨᱚᱛ ᱫᱤᱥᱚᱢ ᱡᱟᱹᱛᱤᱭᱟᱹᱨᱤ ᱠᱚᱝᱜᱨᱮᱥ ᱨᱮᱱ ᱥᱚᱵᱷᱟᱢᱩᱠᱷᱤᱭᱟᱹ ᱡᱚᱣᱟᱦᱚᱨᱞᱟᱞ ᱱᱮᱦᱨᱩ ᱨᱟᱵᱷᱤ ᱱᱟᱹᱭ ᱵᱮᱰᱟ ᱨᱮ ᱫᱤᱥᱩᱣᱟᱹ ᱠᱚ ᱥᱟᱢᱟᱝ ᱨᱮ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱪᱤᱨᱟᱹᱭ ᱦᱤᱯᱤᱲ ᱠᱮᱫᱟ ᱟᱨ ᱮ ᱡᱟᱹᱦᱤᱨ ᱠᱮᱫᱟ, ᱱᱚᱣᱟ ᱫᱤᱥᱚᱢ ᱫᱚ ᱵᱨᱤᱴᱤᱥ ᱨᱟᱡᱽ ᱨᱮᱭᱟᱜ ᱜᱚᱵᱚᱞ ᱠᱷᱚᱱ ᱨᱩᱠᱷᱤᱭᱟᱹᱭ ᱦᱩᱭᱩᱜᱼᱟ᱾ ᱟᱨ ᱵᱷᱟᱨᱚᱛ ᱫᱤᱥᱚᱢ ᱨᱮᱱ ᱡᱚᱛᱚᱢ ᱦᱚᱲ ᱠᱚ 1930 ᱥᱟᱞ ᱨᱮᱭᱟᱜ 26ᱥᱮ ᱡᱟᱱᱩᱣᱟᱨᱤ ᱯᱟᱹᱦᱤᱞ ᱩᱛᱟᱹᱨ ᱯᱚᱨᱟᱫᱷᱤᱱ ᱵᱷᱟᱨᱚᱛ ᱨᱮ ᱢᱤᱫᱴᱟᱝ ᱯᱩᱞᱩᱫ ᱯᱩᱞᱩᱫ ᱢᱟᱨᱥᱟᱞ ᱠᱚ ᱧᱮᱞ ᱧᱟᱢ ᱠᱮᱫᱟ᱾ ᱚᱱᱟ ᱛᱟᱭᱱᱚᱢ 1950 ᱥᱟᱞ ᱨᱮ ᱱᱟᱣᱟᱱ ᱡᱟᱹᱛᱤᱭᱟᱹᱨᱤ ᱥᱚᱝᱵᱤᱫᱷᱟᱱ ᱛᱮᱭᱟᱨ ᱮᱱᱟ᱾ ᱮᱱᱟ ᱫᱤᱱ ᱫᱤᱥᱟᱹ ᱠᱟᱛᱮ ᱜᱮ ᱱᱮ ᱵᱮᱛᱟᱨ ᱦᱚᱸ ᱚᱱᱟ ᱢᱟᱦᱟ ᱨᱮᱭᱟᱜ ᱢᱚᱦᱚᱛ ᱫᱤᱥᱚᱢ ᱡᱟᱠᱟᱛ ᱨᱮᱱ ᱢᱟᱱᱣᱟ ᱠᱚ ᱯᱟᱞᱚᱱ ᱤᱫᱤᱭᱮᱫᱟ᱾ ᱟᱨ ᱥᱮᱨᱢᱟ ᱯᱤᱪᱷᱤ ᱜᱮ ᱵᱷᱟᱨᱚᱛ ᱫᱤᱥᱚᱢ ᱨᱮᱫᱚ 26ᱥᱮ ᱡᱟᱱᱩᱣᱟᱨᱤ ᱥᱟᱫᱷᱟᱨᱚᱱᱛᱚᱱᱛᱨᱚ ᱫᱤᱵᱚᱥ ᱞᱮᱠᱟᱛᱮ ᱠᱚ ᱧᱩᱢ ᱦᱟᱞᱟᱝ ᱮᱫᱟ᱾ ᱢᱮᱱᱠᱷᱟᱱ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱞᱟᱹᱲᱦᱟᱹᱭ ᱫᱚ 1929 ᱥᱟᱞ ᱠᱷᱚᱱ ᱦᱚᱸ ᱟᱹᱰᱤ ᱢᱟᱲᱟᱝ ᱨᱮ ᱮᱛᱚᱦᱚᱵ ᱟᱠᱟᱱᱟ᱾ ᱚᱠᱟ ᱞᱟᱹᱲᱦᱟᱹᱭ ᱨᱮᱭᱟᱜ ᱥᱟᱹᱨᱤᱱ ᱤᱛᱤᱦᱟᱥ ᱫᱚ ᱡᱚᱛᱚ ᱡᱚᱠᱷᱮᱡ ᱤᱛᱤᱦᱟᱥ ᱯᱩᱛᱷᱤ ᱠᱚᱨᱮ ᱦᱚᱸ ᱵᱟᱝ ᱥᱮᱞᱮᱫ ᱟᱠᱟᱱᱟ᱾ ᱱᱮᱵᱮᱛᱟᱨ ᱨᱮᱭᱟᱜ ᱞᱟᱹᱲᱦᱟᱹᱭ ᱠᱚᱜᱮ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱞᱟᱹᱲᱦᱟᱹᱭ ᱢᱮᱱᱛᱮ ᱵᱩᱡᱷᱟᱹᱜᱚᱜ ᱠᱟᱱᱟ᱾ 1757 ᱥᱟᱞ ᱨᱮ ᱤᱥᱴ ᱤᱱᱰᱤᱭᱟ ᱠᱳᱢᱯᱟᱱᱤ ᱨᱮᱱ ᱯᱷᱟᱹᱫ ᱯᱚᱞᱟᱥᱤ ᱞᱟᱹᱲᱦᱟᱹᱭ ᱰᱟᱹᱦᱤ ᱨᱮ ᱵᱟᱝᱞᱟ ᱨᱮᱱ ᱱᱚᱵᱟᱵ ᱥᱤᱨᱟᱡᱩᱫᱽᱫᱳᱞᱞᱟ ᱠᱚ ᱦᱟᱹᱨ ᱠᱮᱫᱮ ᱛᱟᱭᱱᱚᱢ ᱟᱨ 1765 ᱥᱟᱞ ᱨᱮ ᱢᱩᱜᱚᱞ ᱥᱚᱢᱨᱟᱴᱟᱜ ᱛᱤ ᱠᱷᱚᱱ ᱨᱟᱡᱽᱱᱟᱢᱟ ᱟᱹᱫᱟᱹᱭ ᱨᱮᱭᱟᱜ ᱵᱷᱟᱨᱟᱵᱷᱟᱨ ᱠᱚ ᱧᱟᱢ ᱠᱮᱫ ᱛᱟᱭᱱᱚᱢ ᱵᱷᱟᱨᱚᱛ ᱫᱤᱥᱚᱢ ᱨᱮ ᱵᱨᱤᱴᱤᱥ ᱨᱟᱡᱽ ᱫᱚ ᱮᱦᱚᱵ ᱮᱱᱟ᱾ ᱟᱨ ᱩᱱ ᱠᱷᱚᱱ ᱜᱮ ᱱᱚᱣᱟ ᱫᱤᱥᱚᱢ ᱨᱮᱱ ᱟᱞᱜᱮᱞ ᱢᱟᱱᱣᱟ ᱠᱚ ᱪᱮᱛᱟᱱ ᱨᱮ ᱟᱹᱰᱤ ᱠᱟᱡᱟᱠ ᱨᱤᱰᱚᱡ ᱨᱚᱰᱚᱡ ᱟᱨ ᱱᱟᱦᱟᱪᱟᱨ ᱫᱚᱠᱚ ᱮᱦᱚᱵ ᱠᱮᱫᱟ᱾ ᱩᱱ ᱚᱠᱛᱮ ᱨᱮᱱ ᱢᱟᱱᱣᱟ ᱫᱚ ᱵᱨᱤᱴᱤᱥ ᱥᱚᱨᱠᱟᱨᱟᱜ ᱡᱚᱛᱚ ᱞᱮᱠᱟᱱ ᱠᱚᱪᱞᱚᱱ ᱵᱤᱨᱩᱫᱽ ᱨᱮ 1857 ᱥᱟᱞ ᱨᱮ ᱢᱟᱨᱟᱝ ᱩᱛᱟᱹᱨ ᱛᱮ ᱦᱩᱞᱢᱟᱞ ᱫᱚᱠᱚ ᱮᱦᱚᱵ ᱠᱮᱫᱟ᱾ ᱥᱟᱯᱷᱟ ᱛᱮᱵᱚᱱ ᱢᱮᱱ ᱞᱮᱠᱷᱟᱱ, 1757 ᱥᱟᱞ ᱠᱷᱚᱱ ᱮᱦᱚᱵ ᱞᱮᱱ ᱚᱱᱟ 100 ᱥᱮᱨᱢᱟ ᱨᱮᱭᱟᱜ ᱵᱨᱤᱴᱤᱥ ᱥᱳᱥᱚᱱ ᱜᱮ ᱱᱚᱣᱟ 1857 ᱥᱟᱞ ᱞᱟᱹᱲᱦᱟᱹᱭ ᱨᱮᱭᱟᱜ ᱢᱟᱨᱟᱝ ᱠᱟᱨᱚᱱ ᱫᱚ᱾ ᱚᱱᱟ 100 ᱥᱮᱨᱢᱟ ᱢᱩᱫᱽᱨᱮ ᱡᱚᱢᱤᱫᱟᱨ ᱠᱷᱚᱱ ᱮᱦᱚᱵ ᱠᱟᱛᱮ ᱥᱩᱫᱽᱠᱷᱳᱨ ᱢᱟᱦᱟᱡᱚᱱ, ᱵᱨᱤᱴᱤᱥ ᱥᱚᱨᱠᱟᱨ ᱮᱢᱟᱱ ᱠᱚ ᱵᱤᱨᱩᱫᱽ ᱨᱮ ᱵᱷᱟᱨᱚᱛ ᱨᱮᱱ ᱟᱨ ᱟᱨ ᱡᱟᱹᱛᱤ ᱠᱚ ᱥᱟᱶ ᱥᱟᱶᱛᱮ ᱠᱳᱞ, ᱢᱩᱱᱰᱟ, ᱦᱚᱲ, ᱳᱨᱟᱸᱣ, ᱦᱳ ᱮᱢᱟᱱ ᱟᱹᱫᱤᱵᱟᱹᱥᱤ ᱠᱚᱦᱚᱸ ᱥᱮᱞᱮᱫ ᱠᱚ ᱛᱟᱦᱮᱸ ᱠᱟᱱᱟ᱾ ᱢᱮᱱᱠᱷᱟᱱ 1857 ᱥᱟᱞ ᱨᱮᱭᱟᱜ ᱚᱱᱟ ᱦᱩᱞᱢᱟᱞ ᱫᱚ ᱵᱨᱤᱴᱤᱥ ᱥᱚᱨᱠᱟᱨ ᱟᱹᱰᱤ ᱱᱟᱦᱟᱪᱟᱨ ᱪᱟᱞᱟᱣ ᱠᱟᱛᱮ ᱚᱱᱟ ᱢᱟᱨᱟᱝ ᱦᱩᱞᱢᱟᱞ ᱫᱚᱭ ᱫᱚᱢᱚᱱ ᱠᱮᱫᱟ᱾ ᱢᱮᱱᱠᱷᱟᱱ ᱢᱟᱱᱣᱟ ᱠᱚ ᱢᱩᱫᱽᱨᱮ ᱚᱠᱟ ᱡᱤᱣᱤ ᱦᱟᱹᱥᱩ ᱛᱟᱦᱮᱸ ᱠᱟᱱ ᱛᱟᱠᱚ, ᱚᱱᱟ ᱫᱚ ᱚᱠᱟ ᱞᱮᱠᱟ ᱛᱮᱦᱚᱸ ᱵᱟᱠᱚ ᱦᱤᱲᱤᱧ ᱫᱟᱲᱮᱭᱟᱫᱟ᱾ ᱠᱷᱟᱱ ᱩᱱᱠᱩ ᱢᱩᱫᱽᱨᱮ ᱞᱟᱹᱲᱦᱟᱹᱭ ᱨᱮᱭᱟᱜ ᱥᱮᱸᱜᱮᱞ ᱫᱚ ᱵᱩᱨᱥᱟᱹ ᱥᱮᱸᱜᱮᱞ ᱞᱮᱠᱟ ᱢᱚᱸᱜᱚᱫ ᱢᱚᱸᱜᱚᱫ ᱟᱹᱛᱤᱧ ᱟᱠᱟᱱ ᱜᱮ ᱛᱟᱦᱮᱸᱭᱮᱱᱟ᱾ ᱟᱨ ᱵᱟᱹᱭ ᱵᱟᱹᱭ ᱛᱮ ᱵᱨᱤᱴᱤᱥ ᱥᱚᱨᱠᱟᱨ ᱵᱤᱨᱩᱫᱽ ᱨᱮ ᱫᱤᱥᱚᱢ ᱨᱮᱱ ᱡᱚᱛᱚ ᱢᱟᱱᱣᱟ ᱞᱟᱹᱲᱦᱟᱹᱭᱚᱜ ᱞᱟᱹᱜᱤᱫ ᱠᱚ ᱛᱮᱭᱟᱨ ᱠᱚ ᱛᱟᱦᱮᱸᱭᱮᱱᱟ᱾ ᱟᱨ ᱚᱱᱟ ᱞᱟᱹᱲᱦᱟᱹᱭ ᱧᱮᱞ ᱠᱟᱛᱮ ᱜᱮ ᱛᱟᱭᱚᱢ ᱛᱮ ᱥᱤᱠᱠᱷᱤᱛᱚ ᱥᱚᱢᱟᱡᱽ ᱦᱚᱸ ᱵᱨᱤᱴᱤᱥ ᱵᱤᱨᱩᱫᱽ ᱨᱮ ᱞᱟᱹᱲᱦᱟᱹᱭ ᱞᱟᱹᱜᱤᱫ ᱠᱚ ᱞᱟᱦᱟ ᱦᱮᱡ ᱞᱮᱱᱟ᱾ 1885 ᱥᱟᱞ ᱨᱮ ᱵᱷᱟᱨᱚᱛᱤᱭᱚ ᱡᱟᱛᱤᱭᱚ ᱠᱚᱝᱜᱨᱮᱥ ᱨᱟᱡᱽᱟᱹᱨᱤ ᱫᱚᱞ ᱛᱮᱭᱟᱨ ᱨᱟᱠᱟᱵ ᱮᱱᱟ᱾ ᱟᱨ 19 ᱥᱚᱛᱚᱠ ᱨᱮᱭᱟᱜ ᱢᱩᱪᱟᱹᱫ ᱥᱮᱫ ᱠᱚᱝᱜᱨᱮᱥ ᱢᱩᱫᱽ ᱨᱮᱱ ᱢᱤᱫᱴᱟᱝ ᱫᱚ ᱱᱚᱨᱚᱢᱯᱚᱱᱛᱷᱤ ᱟᱨ ᱢᱤᱫᱴᱟᱝ ᱫᱚ ᱪᱚᱨᱚᱢᱯᱚᱱᱛᱷᱤ, ᱩᱱᱠᱩ ᱢᱩᱫᱽ ᱨᱮᱭᱟᱜ ᱨᱟᱯᱟᱪᱟᱜ ᱛᱟᱞᱟ ᱛᱮᱜᱮ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱞᱟᱹᱲᱦᱟᱹᱭ ᱫᱚ ᱰᱷᱮᱨ ᱠᱟᱭᱛᱮ ᱞᱟᱦᱟᱱᱛᱤ ᱫᱚᱭ ᱧᱟᱢ ᱞᱮᱫᱟ᱾ ᱢᱮᱱᱠᱷᱟᱱ ᱵᱨᱤᱴᱤᱥ ᱠᱚᱨᱮᱱ ᱜᱟᱹᱠᱷᱩᱲ ᱟᱢᱞᱟ ᱠᱟᱯᱞᱟ ᱞᱚᱨᱰ ᱠᱟᱨᱡᱚᱱ ᱵᱟᱝᱞᱟ ᱨᱮᱭᱟᱜ ᱞᱟᱹᱲᱦᱟᱹᱭ ᱥᱮᱸᱜᱮᱞ ᱫᱚᱢᱚᱱ ᱞᱟᱹᱜᱤᱫ ᱛᱮ 1905 ᱥᱟᱞ ᱨᱮ ᱵᱚᱝᱜᱚ ᱵᱷᱚᱝᱜᱚ ᱥᱮ ᱢᱟᱨᱟᱝ ᱵᱟᱝᱞᱟ ᱥᱩᱵᱟᱹᱭ ᱦᱟᱹᱴᱤᱧ ᱦᱚᱪᱚ ᱠᱮᱫᱟ᱾ ᱢᱮᱱᱠᱷᱟᱱ ᱵᱟᱝᱞᱟ ᱫᱤᱥᱚᱢ ᱨᱮᱱ ᱥᱤᱠᱠᱷᱤᱛᱚ ᱥᱚᱢᱟᱡᱽ ᱚᱱᱟ ᱵᱚᱝᱜᱚ ᱵᱷᱚᱝᱜᱚ ᱨᱚᱫ ᱞᱟᱹᱜᱤᱫ ᱛᱮ ᱟᱨᱦᱚᱸ ᱫᱚᱥᱟᱨ ᱜᱟᱨ ᱛᱮ ᱦᱩᱞᱢᱟᱞ ᱫᱚ ᱯᱟᱹᱨᱯᱟᱹᱣ ᱤᱫᱤᱭᱮᱱᱟ᱾ ᱫᱤᱥᱚᱢ ᱨᱮᱱ ᱰᱷᱮᱨ ᱰᱷᱮᱨ ᱯᱷᱟᱹᱫ ᱠᱚ ᱜᱩᱨ ᱮᱱᱟ᱾ ᱟᱫᱚᱢ ᱟᱫᱚᱢ ᱠᱚᱫᱚ ᱵᱨᱤᱴᱤᱥ ᱵᱤᱨᱩᱫᱽ ᱨᱮ ᱟᱹᱰᱤ ᱨᱚᱠᱚᱢ ᱜᱚᱭᱫᱟ ᱛᱮᱭᱟᱨ ᱠᱟᱛᱮ ᱠᱚ ᱠᱟᱹᱢᱤ ᱠᱮᱫᱟ᱾ ᱩᱱ ᱚᱠᱛᱮ ᱨᱮᱱ ᱯᱷᱟᱹᱫ ᱡᱮᱞᱮᱠᱟ ᱠᱷᱩᱫᱤᱨᱟᱢ ᱵᱚᱥᱩ, ᱯᱨᱚᱯᱷᱩᱞᱞᱚ ᱪᱟᱠᱤ ᱮᱢᱟᱱ ᱠᱚᱫᱚ ᱠᱤᱝᱥᱯᱷᱳᱨᱰ ᱥᱟᱦᱮᱵᱽ ᱜᱷᱟᱹᱞᱮ ᱞᱟᱹᱜᱤᱫ ᱠᱚ ᱨᱩᱠᱷᱟᱹᱣ ᱞᱮᱱᱟ᱾ ᱵᱟᱝᱞᱟ ᱵᱮᱜᱚᱨ ᱵᱷᱟᱨᱚᱛ ᱨᱮ ᱟᱨᱦᱚᱸ ᱟᱫᱚᱢ ᱟᱫᱚᱢ ᱡᱟᱭᱜᱟ ᱠᱚᱨᱮ ᱫᱚ ᱵᱟᱥᱩᱫᱮᱵ, ᱵᱚᱞᱵᱚᱱᱛ ᱯᱷᱟᱲᱠᱮ, ᱥᱟᱵᱷᱟᱨᱠᱚᱨ ᱮᱢᱟᱱ ᱠᱚᱦᱚᱸ ᱜᱚᱭᱫᱟ ᱛᱮᱭᱟᱨ ᱠᱟᱛᱮ ᱵᱨᱤᱴᱤᱥ ᱵᱤᱨᱩᱫᱽ ᱨᱮ ᱞᱟᱹᱲᱦᱟᱹᱭ ᱞᱮᱫᱟ ᱠᱚ᱾ 1919 ᱥᱟᱞ ᱫᱚ ᱵᱷᱟᱨᱚᱛ ᱫᱤᱥᱚᱢ ᱯᱷᱩᱨᱜᱟᱹᱞ ᱞᱟᱹᱲᱦᱟᱹᱭ ᱨᱮᱭᱟᱜ ᱢᱤᱫᱴᱟᱝ ᱧᱩᱛᱩᱢᱟᱱᱟᱜ ᱫᱟᱨᱡᱟ ᱠᱟᱱᱟ᱾ ᱫᱤᱥᱟᱹᱭ ᱢᱟᱵᱚᱱ, ᱢᱚᱦᱟᱛᱢᱟ ᱜᱟᱱᱫᱷᱤ ᱩᱱ ᱡᱚᱠᱷᱮᱡ ᱜᱮ ᱵᱷᱟᱨᱚᱛᱤᱭᱚ ᱡᱟᱹᱛᱤᱭᱟᱹᱨᱤ ᱠᱚᱝᱜᱨᱮᱥ ᱨᱮᱱ ᱞᱟᱹᱣᱲᱤᱭᱟᱹ ᱞᱮᱠᱟᱛᱮᱭ ᱵᱟᱦᱟᱞ ᱟᱠᱟᱱᱟ᱾ ᱩᱱᱤᱭᱟᱜ ᱟᱱᱟᱭᱩᱨ ᱛᱮᱜᱮ ᱜᱚᱴᱟ ᱵᱷᱟᱨᱚᱛ ᱡᱟᱠᱟᱛ ᱨᱮ ᱯᱷᱩᱨᱜᱟᱹᱞ ᱞᱟᱹᱲᱦᱟᱹᱭ ᱫᱚ ᱟᱨᱦᱚᱸ ᱫᱚᱥᱟᱨ ᱜᱟᱨ ᱛᱮ ᱱᱟᱣᱟ ᱞᱮᱠᱟᱛᱮ ᱨᱩᱯᱮ ᱧᱟᱢ ᱟᱠᱟᱫᱟ᱾ ᱯᱷᱩᱨᱜᱟᱹᱞ ᱞᱟᱹᱲᱦᱟᱹᱭ ᱨᱮᱭᱟᱜ ᱤᱛᱤᱦᱟᱥ ᱨᱮᱵᱚᱱ ᱧᱮᱞᱟ, ᱵᱷᱟᱨᱚᱛ ᱫᱤᱥᱚᱢ ᱨᱮᱭᱟᱜ ᱡᱟᱹᱛᱤᱭᱟᱹᱨᱤ ᱠᱚᱝᱜᱨᱮᱥ ᱡᱚᱠᱷᱚᱱ ᱞᱟᱹᱲᱦᱟᱹᱭ ᱞᱟᱹᱜᱤᱫ ᱠᱚ ᱦᱩᱞᱢᱟ ᱞᱮᱫᱟ, ᱩᱱᱠᱷᱟᱱ ᱜᱮ ᱵᱨᱤᱴᱤᱥ ᱥᱚᱨᱠᱟᱨ ᱦᱚᱸ ᱟᱹᱰᱤ ᱨᱚᱠᱚᱢ ᱵᱷᱟᱵᱽᱛᱮ ᱚᱱᱟ ᱫᱚᱢᱚᱱ ᱞᱟᱹᱜᱤᱫ ᱮ ᱠᱩᱨᱩᱢᱩᱴᱩᱭᱮᱫᱟ᱾ 1919 ᱥᱟᱞ ᱨᱮᱭᱟᱜ 13 ᱮᱯᱨᱤᱞ ᱡᱟᱞᱤᱭᱟᱱᱣᱟᱞᱟ ᱵᱟᱜᱽ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱚᱱᱟ ᱫᱚ ᱩᱞᱞᱮᱠᱷ ᱡᱟᱹᱨᱩᱲ ᱠᱟᱱ ᱜᱮᱭᱟ᱾ ᱱᱚᱝᱠᱟᱱ ᱚᱵᱚᱥᱛᱷᱟ ᱨᱮᱦᱚᱸ ᱢᱚᱦᱟᱛᱢᱟ ᱜᱟᱱᱫᱷᱤ ᱠᱷᱤᱞᱟᱯᱷᱚᱛ, ᱚᱥᱚᱦᱚᱡᱳᱜᱽ, ᱟᱭᱤᱱ ᱚᱢᱟᱱᱱᱚ ᱟᱱᱫᱳᱞᱚᱱ ᱮᱢᱟᱱ ᱮᱢᱟᱱ ᱟᱸᱫᱳᱲ ᱛᱟᱞᱟᱛᱮ ᱵᱷᱟᱨᱚᱛ ᱫᱤᱥᱚᱢ ᱨᱮᱱ ᱢᱟᱱᱣᱟ ᱠᱚ ᱛᱟᱞᱟᱨᱮ ᱪᱮᱸᱜᱷᱟᱣᱱᱟ ᱥᱤᱨᱡᱟᱹᱣ ᱟᱠᱟ ᱜᱮ ᱢᱮᱱᱟᱭᱟ᱾ ᱵᱷᱟᱨᱚᱛ ᱫᱤᱥᱚᱢ ᱨᱮᱱ ᱜᱚᱴᱟ ᱵᱷᱟᱨᱚᱛ ᱡᱟᱠᱟᱛ ᱜᱟᱱᱫᱷᱤᱭᱟᱜ ᱟᱸᱫᱳᱲ ᱨᱟᱠᱟᱵ ᱟᱠᱟᱱ ᱜᱮ ᱢᱮᱱᱟᱜᱼᱟ᱾ ᱴᱷᱤᱠ ᱚᱱᱠᱟᱱ ᱚᱠᱛᱮ ᱨᱮᱜᱮ ᱢᱟᱥᱴᱟᱨ ᱫᱟ ᱥᱩᱨᱡᱚ ᱥᱮᱱ ᱦᱚᱛᱮᱛᱮ ᱪᱚᱴᱴᱚᱜᱨᱟᱢ ᱚᱥᱛᱨᱟᱜᱟᱨ ᱞᱩᱱᱴᱷᱚᱱ ᱞᱮᱠᱟᱱ ᱜᱷᱚᱴᱚᱱᱟ ᱦᱚᱸ ᱜᱷᱚᱴᱟᱣ ᱟᱠᱟᱱᱟ᱾ ᱵᱤᱱᱚᱭ ᱵᱟᱫᱚᱞ ᱫᱤᱱᱮᱥ ᱮᱢᱟᱱ ᱠᱚᱣᱟᱜ ᱟᱱᱟᱭᱩᱨ ᱛᱮ ᱚᱞᱤᱱᱫᱚ ᱡᱩᱫᱽᱫᱷᱚ, ᱵᱷᱚᱜᱚᱛ ᱥᱤᱝ, ᱥᱩᱠᱫᱮᱵ, ᱵᱚᱴᱩᱠᱮᱥᱥᱚᱨ ᱫᱚᱛᱛᱚ ᱮᱢᱟᱱ ᱥᱤᱠᱠᱷᱤᱛᱚ ᱫᱤᱠᱩ ᱠᱚ ᱵᱨᱤᱴᱤᱥ ᱵᱤᱨᱩᱫᱽ ᱨᱮ ᱞᱟᱹᱲᱦᱟᱹᱭ ᱞᱟᱹᱜᱤᱫ ᱠᱚ ᱞᱟᱦᱟ ᱦᱮᱡ ᱞᱮᱱᱟ᱾ ᱟᱨ ᱞᱟᱹᱲᱦᱟᱹᱭ ᱨᱮᱭᱟᱜ ᱢᱩᱪᱟᱹᱫ ᱥᱮᱫ 1942 ᱥᱟᱞ ᱨᱮᱫᱚ ᱜᱟᱱᱫᱷᱤᱡᱤ ᱟᱱᱟᱭᱩᱨ ᱛᱮ ᱜᱷᱟᱹᱴᱟᱹᱢᱟᱹᱨ ᱞᱟᱹᱲᱦᱟᱹᱭ ᱞᱟᱹᱜᱤᱫ ᱠᱚ ᱥᱟᱯᱲᱟᱣ ᱮᱱᱟ᱾ ᱚᱱᱟᱜᱮ ᱵᱷᱟᱨᱚᱛ ᱪᱷᱟᱲᱚ ᱟᱱᱫᱳᱞᱚᱱ ᱢᱮᱱᱛᱮ ᱤᱛᱤᱦᱟᱥ ᱯᱩᱛᱷᱤ ᱨᱮ ᱱᱮᱵᱮᱛᱟᱨ ᱵᱤᱠᱩ ᱟᱠᱟᱱᱟ᱾ ᱜᱟᱱᱫᱷᱤᱡᱤ ᱩᱱ ᱡᱚᱠᱷᱮᱡ ᱚᱠᱟᱭ ᱟᱲᱟᱝ ᱞᱮᱫ, ᱦᱚᱭ ᱵᱚᱱ ᱵᱟᱧᱪᱟᱜᱼᱟ, ᱱᱟ ᱦᱚᱭ ᱵᱚᱱ ᱰᱤᱝᱜᱟᱹᱨᱚᱜᱼᱟ᱾ ᱢᱮᱱᱠᱷᱟᱱ ᱚᱱᱟ ᱵᱷᱟᱨᱚᱛ ᱪᱷᱟᱲᱚ ᱟᱱᱫᱳᱞᱚᱱ ᱯᱩᱨᱟᱹᱯᱩᱨᱤ ᱵᱷᱟᱵᱽᱛᱮ ᱵᱟᱝ ᱥᱚᱯᱷᱚᱞ ᱞᱮᱱ ᱨᱮᱦᱚᱸ ᱵᱨᱤᱴᱤᱥ ᱥᱚᱨᱠᱟᱨᱟᱜ ᱵᱷᱤᱛ ᱫᱚᱭ ᱞᱟᱲᱟᱣ ᱦᱚᱪᱚ ᱠᱮᱫ᱾ ᱵᱨᱤᱴᱤᱥ ᱥᱚᱨᱠᱟᱨ ᱫᱚᱢᱚᱱ ᱛᱮ ᱵᱷᱟᱨᱚᱛ ᱪᱷᱟᱲᱚ ᱟᱱᱫᱳᱞᱚᱱ ᱡᱚᱠᱷᱚᱱ ᱦᱟᱹᱥᱩᱨᱚᱜ ᱠᱟᱱᱟ, ᱩᱱ ᱡᱚᱠᱷᱚᱱ ᱱᱮᱛᱟᱡᱤ ᱥᱩᱵᱷᱟᱥ ᱪᱚᱱᱫᱨᱚ ᱵᱚᱥᱩ ᱵᱷᱟᱨᱚᱛ ᱫᱤᱥᱚᱢ ᱵᱟᱦᱨᱮ ᱠᱷᱚᱱ ᱞᱟᱹᱲᱦᱟᱹᱭ ᱨᱮ ᱩᱥᱠᱩᱨ ᱮ ᱮᱢ ᱠᱮᱫᱟ᱾ ᱩᱱᱤ ᱫᱚ ᱩᱱ ᱵᱮᱛᱟᱨ ᱨᱮᱭᱟᱜ ICS ᱵᱤᱰᱟᱹᱣ ᱨᱮ ᱵᱮᱥ ᱠᱚᱡᱛᱮ ᱴᱷᱟᱶ ᱮ ᱦᱟᱢᱮᱴ ᱞᱮᱫ ᱨᱮᱦᱚᱸ, ᱡᱟᱦᱟᱱ ᱥᱚᱨᱠᱟᱨᱤ ᱪᱟᱹᱠᱨᱤ ᱨᱮᱫᱚ ᱵᱟᱭ ᱵᱟᱦᱟᱞ ᱦᱚᱪᱚ ᱞᱮᱱᱛᱮ ᱩᱱᱤ ᱫᱚ ᱫᱤᱥᱚᱢ ᱯᱷᱩᱨᱜᱟᱹᱞ ᱟᱸᱫᱳᱲ ᱨᱮᱭ ᱥᱮᱞᱮᱫ ᱮᱱᱟ᱾ ᱟᱨ 1938 ᱥᱟᱞ ᱨᱮ ᱱᱮᱛᱟᱡᱤ ᱥᱩᱵᱷᱟᱥ ᱪᱚᱱᱫᱨᱚ ᱵᱚᱥᱩ ᱫᱚ ᱡᱟᱛᱤᱭᱚ ᱠᱚᱝᱜᱨᱮᱥ ᱨᱮᱱ ᱦᱚᱨᱤᱯᱩᱨᱟ ᱵᱟᱹᱭᱥᱤ ᱨᱮ ᱥᱚᱵᱷᱟ ᱢᱩᱠᱷᱤᱭᱟᱹ ᱞᱮᱠᱟᱛᱮ ᱵᱟᱦᱟᱞ ᱞᱮᱱᱟᱭ᱾ ᱚᱱᱟ ᱛᱟᱭᱚᱢ 1939 ᱥᱟᱞ ᱨᱮ ᱜᱟᱱᱫᱷᱤᱡᱤ ᱩᱱᱤ ᱵᱤᱨᱩᱫᱽ ᱨᱮ ᱨᱚᱲ ᱞᱮᱫ ᱨᱮᱦᱚᱸᱭ, ᱟᱨᱦᱚᱸ ᱫᱚᱥᱟᱨ ᱜᱟᱨ ᱛᱮ ᱛᱨᱤᱯᱩᱨᱤ ᱠᱚᱝᱜᱨᱮᱥ ᱨᱮᱱ ᱥᱚᱵᱷᱟ ᱢᱩᱠᱷᱤᱭᱟᱹ ᱞᱮᱠᱟᱛᱮᱭ ᱵᱟᱦᱟᱞ ᱞᱮᱱᱟ᱾ ᱢᱮᱱᱠᱷᱟᱱ ᱜᱟᱱᱫᱷᱤᱡᱤ ᱥᱚᱸᱜᱮ ᱛᱮ ᱱᱤᱛᱤ ᱤᱫᱤ ᱠᱟᱛᱮ ᱩᱱᱤᱭᱟᱜ ᱢᱚᱛ ᱫᱚ ᱡᱩᱫᱟᱹ ᱜᱮ ᱛᱟᱦᱮᱸ ᱠᱟᱱᱟ᱾ ᱮᱱᱟᱛᱮ 1939 ᱥᱟᱞ ᱨᱮᱭᱟᱜ 3 ᱢᱮ ᱯᱷᱚᱨᱣᱟᱨᱰ ᱵᱞᱚᱠ ᱧᱩᱛᱩᱢ ᱛᱮ ᱢᱤᱫᱴᱟᱝ ᱟᱞᱟᱫᱟ ᱫᱚᱞ ᱮ ᱵᱟᱸᱫᱷᱟᱣ ᱠᱮᱫᱟ᱾ ᱩᱱᱨᱮ ᱩᱱᱤ ᱫᱚ ᱠᱚᱝᱜᱨᱮᱥ ᱫᱚᱞ ᱠᱷᱚᱱ ᱠᱚ ᱩᱰᱩᱝ ᱠᱮᱫᱮᱭᱟ᱾ ᱚᱱᱟ ᱞᱟᱦᱟᱨᱤᱧ ᱞᱟᱹᱭ ᱟᱠᱟᱫ ᱞᱮᱠᱟ, ᱵᱷᱟᱨᱚᱛ ᱪᱷᱟᱲᱚ ᱟᱱᱫᱳᱞᱚᱱ ᱡᱚᱠᱷᱚᱱ ᱦᱟᱹᱥᱩᱲᱚᱜ ᱠᱟᱱᱟ, ᱚᱱᱟ ᱚᱠᱛᱚ ᱨᱮ ᱩᱱᱤ ᱫᱚ ᱵᱨᱤᱴᱤᱥ ᱥᱚᱨᱠᱟᱨᱟᱜ ᱢᱮᱫ ᱮᱲᱟᱣ ᱠᱟᱛᱮ ᱵᱟᱦᱨᱮ ᱫᱤᱥᱚᱢ ᱛᱮ ᱧᱤᱨ ᱮᱱᱟ ᱟᱨ ᱵᱤᱫᱮᱥᱤ ᱠᱚᱣᱟᱜ ᱜᱚᱲᱚ ᱥᱚᱯᱚᱦᱚᱫ ᱦᱟᱛᱟᱣ ᱠᱟᱛᱮ ᱵᱷᱟᱨᱚᱛ ᱫᱤᱥᱚᱢ ᱨᱮ ᱯᱷᱩᱨᱜᱟᱹᱞ ᱟᱸᱫᱳᱲ ᱩᱥᱠᱩᱨ ᱞᱟᱹᱜᱤᱫ ᱮ ᱠᱩᱨᱩᱢᱩᱴᱩ ᱠᱮᱫᱟ᱾ ᱯᱟᱹᱦᱤᱞ ᱛᱮ ᱩᱱᱤ ᱫᱚ ᱨᱟᱥᱤᱭᱟ ᱫᱤᱥᱚᱢ ᱮ ᱥᱮᱱ ᱮᱱᱟ᱾ ᱚᱱᱟ ᱫᱤᱥᱚᱢ ᱨᱮᱱ ᱥᱚᱨᱠᱟᱨ ᱠᱷᱚᱱ ᱩᱱᱤ ᱫᱚ ᱡᱚᱛᱷᱟᱛ ᱞᱮᱠᱟᱱ ᱜᱚᱲᱚ ᱥᱚᱯᱚᱦᱚᱫ ᱵᱟᱭ ᱧᱟᱢ ᱞᱮᱫᱟ᱾ ᱮᱱᱠᱷᱟᱱ ᱛᱮ ᱩᱱᱤ ᱫᱚ ᱡᱟᱨᱢᱟᱱᱤ ᱠᱚᱣᱟᱜ ᱜᱚᱲᱚ ᱥᱚᱯᱚᱦᱚᱫ ᱧᱟᱢ ᱞᱟᱹᱜᱤᱫ ᱡᱟᱨᱢᱟᱱᱤ ᱛᱮ ᱪᱟᱞᱟᱣ ᱮᱱᱟ᱾ ᱚᱸᱰᱮ ᱩᱱᱤ ᱫᱚ ᱦᱤᱴᱞᱟᱨ ᱟᱨ ᱤᱛᱟᱞᱤ ᱨᱮᱱ ᱢᱩᱥᱳᱞᱤᱱᱤᱭᱟᱜ ᱥᱚᱯᱚᱦᱚᱫ ᱧᱟᱢ ᱞᱟᱹᱜᱤᱫ ᱮ ᱮᱠᱨᱟᱨ ᱮᱱᱟ᱾ ᱟᱨ ᱚᱱᱟ ᱫᱤᱥᱚᱢ ᱨᱮᱱ ᱩᱱᱤ ᱫᱚ ᱥᱟᱫᱷᱤᱱ ᱵᱷᱟᱨᱚᱛᱤᱭᱚ ᱞᱤᱡᱤᱭᱚᱱ ᱧᱩᱛᱩᱢ ᱛᱮ ᱢᱤᱫᱴᱟᱝ ᱫᱚᱞ ᱮ ᱛᱮᱭᱟᱨ ᱠᱮᱫᱟ᱾ ᱟᱨ ᱚᱱᱟ ᱫᱚᱞ ᱨᱮᱱ ᱢᱩᱠᱷᱤᱭᱟᱹ ᱞᱮᱠᱟᱛᱮ ᱱᱮᱛᱟᱡᱤ ᱩᱯᱟᱫᱷᱤ ᱧᱟᱢ ᱞᱮᱫᱟᱭ᱾ ᱤᱱᱟᱹ ᱛᱟᱭᱚᱢ ᱟᱨᱦᱚᱸ ᱞᱟᱹᱲᱦᱟᱹᱭ ᱞᱟᱹᱜᱤᱫ ᱡᱟᱯᱟᱱ ᱥᱚᱨᱠᱟᱨ ᱴᱷᱮᱱ ᱠᱷᱚᱱ ᱜᱚᱲᱚ ᱥᱚᱯᱚᱦᱚᱫ ᱟᱹᱫᱟᱹᱭ ᱞᱟᱹᱜᱤᱫ ᱩᱱᱤ ᱫᱚ ᱡᱚᱞᱚᱠᱟᱨ ᱥᱟᱢᱩᱫᱩᱨᱤ ᱛᱟᱞᱟᱛᱮ ᱨᱟᱡᱽᱫᱷᱟᱱᱤ ᱥᱚᱦᱚᱨ ᱴᱳᱠᱤᱭᱳ ᱛᱮ ᱥᱮᱴᱮᱨ ᱮᱱᱟᱭ᱾ ᱚᱱᱟ ᱫᱚ 1943 ᱥᱟᱞ ᱨᱮᱭᱟᱜ ᱡᱩᱱ ᱪᱟᱸᱫᱚ ᱛᱟᱦᱮᱸ ᱠᱟᱱᱟ᱾ ᱚᱸᱰᱮ ᱩᱱᱤ ᱫᱚ ᱡᱟᱯᱟᱱ ᱥᱚᱨᱠᱟᱨ ᱥᱟᱶ ᱮ ᱨᱟᱡᱚᱴ ᱠᱮᱫᱟ᱾ ᱚᱱᱟ ᱨᱟᱱᱟᱡᱚᱴ ᱨᱮ ᱜᱚᱴᱟᱭᱮᱱᱟ ᱵᱟᱝᱢᱟ ᱩᱱᱤ ᱫᱚ ᱵᱷᱟᱨᱚᱛ ᱫᱤᱥᱚᱢ ᱯᱷᱩᱨᱜᱟᱹᱞ ᱞᱟᱹᱲᱦᱟᱹᱭ ᱞᱟᱹᱜᱤᱫ ᱛᱮ ᱡᱚᱛᱚ ᱥᱮᱫ ᱛᱮᱜᱮ ᱜᱚᱲᱚ ᱥᱚᱯᱚᱦᱚᱫ ᱠᱚ ᱮᱢᱟᱭᱟ᱾ ᱤᱱᱟᱹ ᱛᱟᱭᱚᱢ ᱩᱱᱤ ᱫᱚ ᱴᱳᱠᱤᱭᱳ ᱠᱷᱚᱱ ᱥᱤᱝᱜᱟᱯᱩᱨ ᱮ ᱪᱟᱞᱟᱣ ᱮᱱᱟ᱾ ᱥᱤᱝᱜᱟᱯᱩᱨ ᱨᱮ ᱵᱤᱯᱞᱚᱵᱤ ᱨᱟᱥᱵᱤᱦᱟᱨᱤ ᱵᱚᱥᱩ ᱟᱡᱟᱫ ᱦᱤᱱᱫ ᱯᱷᱳᱡᱽ ᱨᱮᱭᱟᱜ ᱫᱟᱭᱤᱛᱛᱚᱭ ᱦᱮᱵᱡᱟᱣ ᱟᱫᱮᱭᱟ᱾ ᱚᱱᱟ ᱫᱚ ᱤᱱᱟᱹ ᱥᱮᱨᱢᱟ ᱨᱮᱭᱟᱜ ᱡᱩᱞᱟᱭ ᱪᱟᱸᱫᱚ ᱛᱟᱦᱮᱸ ᱠᱟᱱᱟ᱾ ᱤᱱᱟᱹ ᱯᱚᱨᱮ 21 ᱚᱠᱴᱳᱵᱚᱨ ᱟᱡᱟᱫ ᱦᱤᱱᱫ ᱥᱚᱨᱠᱟᱨ ᱢᱮᱱᱛᱮ ᱢᱤᱫᱴᱟᱝ ᱚᱥᱛᱷᱟᱭᱤ ᱥᱚᱨᱠᱟᱨ ᱮ ᱛᱮᱭᱟᱨ ᱠᱮᱫᱟ᱾ 23 ᱚᱠᱴᱳᱵᱚᱨ ᱵᱨᱤᱴᱤᱥ ᱵᱤᱨᱩᱫᱽ ᱨᱮ ᱞᱟᱹᱲᱦᱟᱹᱭ ᱞᱟᱹᱜᱤᱫ ᱠᱚ ᱰᱷᱟᱹᱣᱨᱟᱹ ᱠᱮᱫᱟ᱾ 1944 ᱥᱟᱞ ᱨᱮᱭᱟᱜ ᱡᱟᱱᱩᱣᱟᱨᱤ ᱢᱟᱹᱦᱤᱱᱟᱹ ᱥᱤᱝᱜᱟᱯᱩᱨ ᱠᱷᱚᱱ ᱨᱮᱝᱜᱩᱱ ᱨᱮ ᱟᱡᱟᱫ ᱦᱤᱱᱫ ᱥᱚᱨᱠᱟᱨ ᱨᱮᱭᱟᱜ ᱚᱯᱷᱤᱥ ᱠᱚ ᱥᱚᱨᱟᱣ ᱠᱮᱫᱟ ᱟᱨ ᱚᱸᱰᱮ ᱠᱷᱚᱱ ᱟᱡᱟᱫ ᱦᱤᱱᱫ ᱯᱷᱳᱡᱽ ᱫᱤᱞᱞᱤ ᱪᱚᱞᱚ ᱥᱟᱸᱜᱷᱟᱨ ᱠᱚ ᱮᱦᱚᱵ ᱠᱮᱫᱟ᱾ ᱫᱤᱞᱞᱤ ᱢᱚᱦᱚᱰᱟ ᱛᱮ ᱵᱨᱤᱴᱤᱥᱟᱜ ᱵᱷᱤᱛ ᱱᱟᱲᱟᱣ ᱮᱱᱟ᱾ ᱟᱡᱟᱫ ᱦᱤᱱᱫ ᱯᱷᱳᱡᱽ ᱤᱝᱜᱚ ᱢᱟᱨᱠᱤᱱ ᱵᱟᱦᱤᱱᱤ ᱦᱚᱸ ᱫᱚᱢᱟᱣ ᱮᱱᱟᱭ᱾ ᱩᱱ ᱡᱚᱠᱷᱮᱡ ᱜᱮ ᱱᱚᱝᱠᱟ ᱦᱚᱸᱠᱚ ᱢᱮᱱᱟ ᱠᱟᱛᱷᱟᱭ, 1945 ᱥᱟᱞ ᱨᱮ ᱵᱟᱝ ᱫᱚ ᱩᱰᱟᱹᱱ ᱜᱟᱹᱰᱤ ᱨᱮ, ᱵᱟᱝ ᱫᱚ ᱫᱟᱜ ᱡᱟᱦᱟᱡᱽ ᱨᱮ ᱱᱮᱛᱟᱡᱤ ᱫᱚ ᱟᱸᱜᱮᱱ ᱟᱠᱟᱱ ᱞᱮᱠᱟ ᱢᱤᱫᱴᱟᱝ ᱠᱟᱹᱦᱩᱛᱩᱨ ᱡᱚᱲᱟᱣ ᱟᱠᱟᱱᱟ᱾ ᱱᱚᱰᱮ ᱞᱟᱹᱭ ᱡᱟᱹᱨᱩᱲ ᱠᱟᱱᱟ, ᱟᱡᱟᱫ ᱦᱤᱱᱫ ᱵᱟᱦᱤᱱᱤ ᱠᱚᱣᱟᱜ ᱜᱚᱲᱚ ᱥᱚᱯᱚᱦᱚᱫ ᱵᱮᱜᱚᱨ ᱵᱨᱤᱴᱤᱥ ᱠᱚ ᱰᱤᱜᱽᱞᱟᱹᱣ ᱠᱚᱫᱚ ᱯᱟᱥᱮᱡ ᱚᱦᱚ ᱞᱮᱱᱟ᱾ ᱩᱱᱫᱚ ᱵᱷᱟᱨᱚᱛ ᱫᱤᱥᱚᱢ ᱨᱮ ᱢᱤᱫᱴᱟᱝ ᱦᱩᱞᱟᱹ ᱪᱟᱢᱠᱟᱹ ᱪᱟᱞᱟᱜ ᱠᱟᱱ ᱞᱮᱠᱟ, ᱚᱠᱚᱭ ᱯᱷᱟᱹᱫ ᱠᱚ ᱥᱟᱵ ᱦᱚᱪᱚ ᱟᱠᱟᱱᱟ, ᱩᱱᱠᱩᱣᱟᱜ ᱵᱤᱪᱟᱹᱨ ᱤᱫᱤ ᱠᱟᱛᱮ ᱜᱚᱴᱟ ᱵᱷᱟᱨᱚᱛ ᱫᱤᱥᱚᱢ ᱦᱩᱞᱢᱟᱞ ᱪᱟᱵᱟ ᱟᱠᱟᱱᱟ᱾ ᱫᱟᱜ ᱡᱟᱦᱟᱡᱽ ᱨᱮᱱ ᱯᱷᱟᱹᱫ, ᱠᱚᱞᱠᱟᱨᱠᱷᱟᱱᱟ ᱨᱮᱱ ᱠᱟᱹᱢᱤᱭᱟᱹ, ᱪᱟᱹᱥᱤ ᱟᱨ ᱠᱷᱟᱹᱴᱩᱣᱟᱹᱛᱤ ᱦᱚᱲ ᱠᱚᱦᱚᱸ ᱯᱷᱩᱨᱜᱟᱹᱞ ᱧᱟᱢ ᱞᱟᱹᱜᱤᱫ ᱠᱚ ᱨᱩᱠᱷᱟᱹᱣ ᱟᱠᱟᱱᱟ᱾ ᱤᱱᱟᱹ ᱚᱠᱛᱮ ᱵᱨᱤᱴᱤᱥ ᱯᱨᱚᱫᱷᱟᱱ ᱢᱚᱱᱛᱨᱤ ᱠᱞᱮᱢᱮᱱᱴ ᱮᱴᱞᱤ ᱵᱷᱟᱨᱚᱛ ᱨᱮᱭᱟᱜ ᱚᱵᱚᱥᱛᱷᱟ ᱧᱮᱞ ᱠᱟᱛᱮ ᱟᱹᱰᱤ ᱦᱮᱞᱚᱜ ᱮ ᱟᱴᱠᱟᱨ ᱮᱫᱟ᱾ ᱪᱮᱫ ᱮ ᱪᱤᱠᱟᱹᱭᱟ? ᱩᱱᱤ ᱫᱚ ᱱᱚᱣᱟ ᱚᱵᱚᱥᱛᱷᱟ ᱴᱮᱠᱟᱣ ᱫᱟᱨᱟᱢ ᱞᱟᱹᱜᱤᱫ ᱠᱮᱵᱤᱱᱮᱴ ᱢᱤᱥᱚᱱ ᱵᱷᱟᱨᱚᱛ ᱨᱮ ᱠᱳᱞ ᱠᱮᱫᱟᱭ᱾ ᱤᱱᱟᱹ ᱛᱟᱭᱚᱢ ᱵᱷᱟᱨᱚᱛ ᱫᱤᱥᱚᱢ ᱨᱮᱱ ᱢᱟᱱᱣᱟ ᱠᱚ ᱠᱷᱮᱢᱚᱛᱟ ᱪᱟᱞ ᱟᱠᱚ ᱞᱟᱹᱜᱤᱫ ᱵᱷᱟᱭᱤᱥᱨᱚᱭ ᱞᱚᱨᱰ ᱢᱟᱣᱩᱱᱴᱵᱮᱴᱮᱱ ᱵᱷᱟᱨᱚᱛ ᱫᱤᱥᱚᱢ ᱨᱮ ᱦᱮᱡ ᱮᱱᱟᱭ᱾ ᱟᱨ 1947 ᱥᱟᱞ ᱨᱮᱭᱟᱜ 15 ᱟᱜᱚᱥᱴ ᱵᱨᱤᱴᱤᱥ ᱥᱟᱥᱚᱱᱤᱭᱟᱹ ᱠᱚᱴᱷᱮᱱ ᱠᱷᱚᱱ ᱫᱤᱥᱚᱢ ᱨᱮᱭᱟᱜ ᱯᱷᱩᱨᱜᱟᱹᱞ ᱦᱚᱠ ᱫᱚ ᱵᱷᱟᱨᱚᱛᱵᱟᱥᱤ ᱪᱮᱛᱟᱱ ᱨᱮᱠᱚ ᱦᱮᱵᱡᱟᱣ ᱮᱱᱟ᱾ ᱵᱷᱟᱨᱚᱛ ᱫᱤᱥᱚᱢ ᱨᱮᱭᱟᱜ ᱯᱷᱩᱱᱩᱨᱜᱟᱹᱞ ᱞᱟᱹᱲᱦᱟᱹᱭ ᱟᱨ ᱱᱮᱛᱟᱡᱤ ᱥᱩᱵᱷᱟᱥ ᱪᱚᱱᱫᱨᱚ ᱵᱳᱥ, ᱱᱚᱣᱟ ᱥᱟᱛᱟᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱥᱩᱢᱤ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱯᱩᱞᱤᱱ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱞᱚᱠᱠᱷᱤᱨᱟᱢ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱨᱟᱥᱴᱨᱤᱭᱚ ᱵᱟᱞᱤᱠᱟ ᱫᱤᱵᱚᱥ ᱨᱮᱭᱟᱜ ᱛᱮᱛᱮᱫ᱾ ᱱᱚᱣᱟ ᱵᱟᱵᱚᱛ ᱛᱷᱩᱛᱤ ᱛᱷᱩᱛᱤᱭᱟᱭ ᱟᱱᱤ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱚᱦᱮᱱᱫᱨᱚ ᱦᱮᱢᱵᱨᱚᱢ ᱟᱨ ᱨᱟᱢᱫᱟᱥ ᱦᱟᱸᱥᱫᱟ᱾ ᱫᱷᱤᱨᱤ ᱢᱚᱱᱮ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱚᱦᱮᱱᱫᱨᱚ ᱦᱮᱢᱵᱽᱨᱚᱢ ᱟᱨ ᱨᱟᱢᱫᱟᱥ ᱦᱟᱸᱥᱫᱟ᱾ ᱱᱚᱣᱟ ᱯᱚᱨᱚᱵᱽ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾